ᱛᱟᱦᱮᱸ ᱠᱟᱱᱟ? ᱤᱧ ᱫᱚ ᱚᱠᱟᱨᱤᱧ ᱛᱟᱦᱮᱸ ᱠᱟᱱᱟ ᱟᱨᱠᱤ, ᱫᱟᱠᱟ ᱠᱚᱞᱮ ᱡᱚᱢ ᱠᱮᱫᱟ ᱡᱚᱛᱚ ᱦᱚᱲ᱾ ᱟᱫᱚᱧ ᱢᱮᱛᱟ ᱠᱤᱱ ᱠᱟᱱᱟ, ᱵᱮᱝᱠᱮ ᱨᱮ ᱫᱚᱨᱠᱟᱨ ᱛᱟᱦᱮᱸ ᱵᱟᱹᱵᱩ ᱢᱮᱱᱟᱜᱼᱟ, ᱢᱤᱫ ᱜᱷᱟᱹᱲᱤᱧ ᱪᱟᱞᱟᱣ ᱞᱮᱱ᱾ ᱟᱫᱚᱭ ᱢᱤᱛᱟᱹᱧ ᱠᱟᱱᱟ, ᱦᱮᱸ ᱜᱚ, ᱛᱟᱦᱞᱮ ᱪᱟᱞᱟᱜ ᱢᱮ, ᱞᱟᱹᱴᱩ ᱯᱚᱭᱥᱟ ᱟᱵᱟᱨᱮᱢ ᱤᱢᱟᱹᱧ ᱜᱮᱭᱟ ᱛᱚ, ᱫᱮᱱ ᱫᱚᱦᱚ ᱦᱚᱴᱚᱣᱟᱹᱧ ᱢᱮ ᱞᱟᱹᱴᱩ ᱯᱚᱭᱥᱟ, ᱛᱟᱦᱞᱮᱧ ᱛᱟᱦᱮᱱᱟ᱾ ᱟᱫᱚᱧ ᱢᱮᱛᱟᱭ ᱠᱟᱱᱟ, ᱦᱮᱸ, ᱛᱟᱦᱞᱮ ᱢᱤᱫ ᱜᱷᱟᱹᱲᱤᱡ ᱵᱮᱯᱟᱨ ᱛᱮ ᱪᱟᱞᱟᱣ ᱦᱮᱡ ᱜᱚᱫ ᱞᱮᱱ᱾ ᱵᱮᱝᱠᱮ ᱦᱚᱸᱧ ᱵᱚᱞᱚᱭᱮᱱᱟ ᱟᱨ ᱤᱱᱟᱹ ᱠᱷᱚᱵᱚᱨ ᱦᱚᱸᱧ ᱟᱸᱡᱚᱢ ᱠᱮᱫᱟ᱾ ᱚᱱᱠᱟ 10ᱴᱟ, 11:30ᱴᱟ ᱜᱟᱱ ᱜᱮ ᱯᱟᱥᱮᱡ ᱵᱟᱡᱟᱜ ᱠᱟᱱᱟ᱾ ᱯᱨᱚᱛᱷᱚᱢ ᱡᱚᱠᱷᱚᱱ ᱠᱷᱚᱵᱚᱨᱮᱢ ᱟᱸᱡᱚᱢ ᱠᱮᱫᱟ, ᱪᱮᱫ ᱚᱵᱚᱥᱛᱟᱢ ᱟᱸᱡᱚᱢ ᱠᱮᱫᱟ? ᱚᱵᱚᱥᱛᱟ ᱫᱚ ᱪᱮᱫ ᱠᱚ ᱢᱤᱛᱟᱹᱧ ᱠᱟᱱᱟ, ᱵᱟᱡᱟᱣ ᱠᱟᱱᱟᱭ ᱪᱚ, ᱥᱚᱨᱴ ᱪᱚ ᱠᱚ ᱢᱮᱛᱟᱫᱤᱧ ᱪᱚ, ᱵᱟᱡᱟᱣ ᱠᱟᱱ ᱪᱚ, ᱦᱤᱡᱩᱜ ᱢᱮ, ᱜᱤᱫᱽᱨᱟᱹᱭ ᱵᱟᱡᱟᱣ ᱠᱟᱱ᱾ ᱟᱫᱚ ᱚᱱᱮᱧ ᱫᱟᱹᱲ ᱟᱹᱜᱩ ᱠᱮᱫᱟ, ᱚᱸᱰᱮ ᱠᱷᱚᱡ ᱥᱟᱭᱠᱮᱞ ᱛᱮᱠᱚ ᱟᱹᱜᱩ ᱠᱤᱫᱤᱧᱟ᱾ ᱱᱚᱜᱼᱚᱭ ᱡᱮ ᱜᱷᱚᱴᱚᱱᱟ ᱜᱷᱚᱴᱟᱣ, ᱱᱚᱣᱟ ᱫᱚ ᱪᱤᱠᱟᱛᱮ ᱜᱷᱚᱴᱟᱣ ᱠᱟᱱᱟ? ᱪᱤᱠᱟᱛᱮ, ᱤᱧ ᱦᱚᱸ ᱵᱟᱹᱧ ᱛᱟᱦᱮᱸ ᱠᱟᱱᱟ ᱛᱚ, ᱢᱟᱱᱮ ᱫᱮᱭᱟᱞ ᱞᱮᱠᱟ, ᱯᱟᱹᱪᱨᱤ ᱞᱮᱠᱟ ᱛᱟᱦᱮᱸ ᱠᱟᱱᱟ, ᱚᱱᱟ ᱟᱨᱠᱤ ᱫᱷᱟᱥᱟᱣ, ᱠᱷᱟᱢᱵᱟ ᱞᱮᱠᱟ᱾ ᱟᱢᱟᱜ ᱧᱩᱛᱩᱢ? ᱢᱟᱠᱷᱚᱱ᱾ ᱜᱤᱫᱽᱨᱟᱹ ᱨᱮᱱ ᱫᱚ ᱟᱢ ᱫᱚ? ᱟᱡ ᱜᱚᱜᱚ᱾ ᱴᱷᱤᱠ ᱜᱮᱭᱟ, ᱟᱭᱢᱟ ᱥᱟᱨᱦᱟᱣ᱾ ᱤᱧ ᱠᱟᱹᱢᱤᱧ ᱪᱟᱞᱟᱣ ᱞᱮᱱᱟ, ᱠᱟᱹᱢᱤᱧ ᱪᱟᱞᱟᱣ ᱞᱮᱱᱟ, ᱟᱫᱚ ᱤᱧ ᱫᱚ ᱱᱚᱣᱟ ᱜᱷᱚᱴᱚᱱᱟ ᱠᱚ ᱞᱟᱹᱭ ᱟᱹᱫᱤᱧᱟ, ᱵᱟᱲᱟᱭ? ᱤᱧ ᱠᱟᱹᱢᱤᱧ ᱪᱟᱞᱟᱣ ᱞᱮᱱᱟ, ᱠᱟᱹᱢᱤ ᱠᱷᱚᱡ ᱥᱚᱸᱜᱮ ᱥᱚᱸᱜᱮᱧ ᱦᱮᱡ ᱟᱠᱟᱱᱟ᱾ ᱥᱚᱸᱜᱮ ᱥᱚᱸᱜᱮ ᱦᱮᱡ ᱠᱟᱛᱮ ᱮᱵᱟᱨᱮ ᱞᱟᱹᱭᱟᱹᱧ ᱠᱟᱱᱟ ᱠᱚ, ᱮᱠᱫᱚᱢ ᱦᱟᱛᱟᱝ ᱠᱚ ᱵᱚᱜᱚᱡ ᱪᱟᱵᱟᱣ ᱟᱠᱟᱱ ᱛᱟᱭᱟ ᱡᱚᱛᱚ ᱮᱠᱫᱚᱢ᱾ ᱟᱨ ᱧᱮᱞ ᱠᱮᱫᱮ ᱜᱮᱭᱟ ᱥᱟᱹᱨᱤᱜᱮ, ᱮᱠᱫᱚᱢ ᱠᱷᱟᱹᱯᱨᱤ ᱢᱟᱹᱯᱨᱤ ᱡᱚᱛᱚ ᱪᱷᱟᱲᱟᱣ᱾ ᱟᱢ ᱡᱚᱠᱷᱚᱱᱮᱢ ᱦᱮᱡ ᱮᱱᱟ, ᱩᱱ ᱡᱚᱠᱷᱚᱱ ᱪᱮᱫ ᱚᱵᱚᱥᱛᱟ ᱨᱮᱢ ᱧᱮᱞ ᱠᱮᱫᱮᱭᱟ? ᱮᱠᱫᱚᱢ ᱜᱚᱡᱚᱜ ᱚᱵᱚᱥᱛᱟ ᱨᱮ, ᱮᱠᱫᱚᱢ ᱜᱚᱡ ᱩᱛᱟᱹᱨ᱾ ᱟᱪᱪᱷᱟ, ᱱᱚᱣᱟ ᱜᱷᱚᱴᱚᱱᱟ ᱪᱮᱫ ᱞᱮᱠᱟᱛᱮ ᱦᱩᱭ ᱠᱟᱱᱟ, ᱱᱚᱣᱟ ᱮᱠᱴᱩᱢ ᱵᱟᱰᱟᱭᱟ ᱥᱮᱢ ᱞᱟᱹᱭ ᱫᱟᱲᱮᱭᱟᱜᱼᱟ? ᱜᱷᱚᱴᱚᱱᱟ ᱫᱚ ᱤᱧ ᱫᱚ ᱚᱱᱟ ᱪᱤᱠᱟᱹᱧ ᱵᱟᱲᱟᱭᱟ? ᱤᱧ ᱛᱚ ᱠᱟᱹᱢᱤᱧ ᱪᱟᱞᱟᱣ ᱟᱠᱟᱱ ᱛᱟᱦᱮᱸᱜᱼᱟ, ᱤᱧ ᱛᱚ ᱵᱟᱹᱧ ᱵᱟᱲᱟᱭᱟ᱾ ᱤᱧ ᱠᱚ ᱠᱷᱚᱵᱚᱨ ᱫᱤᱧᱟ, ᱤᱧ ᱠᱟᱹᱢᱤᱧ ᱪᱟᱞᱟᱣ ᱞᱮᱱᱟ, ᱦᱮᱡ ᱠᱟᱹᱱᱟᱹᱧ, ᱱᱚᱸᱰᱮ ᱠᱚ ᱠᱟᱹᱣᱢᱟᱹᱣ ᱠᱚ ᱨᱟᱜ ᱮᱫᱟ᱾ ᱤᱧ ᱵᱟᱲᱟᱭ ᱠᱮᱫᱟ, ᱵᱟᱲᱟᱭ ᱠᱤᱫᱟᱹᱧ ᱟᱨ ᱥᱚᱸᱜᱮ ᱥᱚᱸᱜᱮᱧ ᱦᱮᱡ ᱩᱛᱟᱹᱨ ᱮᱱᱟ᱾ ᱦᱮᱡ ᱮᱱᱟᱹᱧ, ᱮᱵᱟᱨᱮ ᱱᱚᱸᱰᱮ ᱠᱚ ᱜᱤᱫᱽᱨᱟᱹ ᱠᱚ ᱜᱤᱛᱤᱡ ᱠᱮᱫᱮᱭᱟ, ᱧᱮᱞ ᱠᱤᱫᱟᱹᱧ ᱮᱠᱫᱚᱢ ᱥᱮᱥ, ᱮᱠᱫᱚᱢ ᱚᱱᱟ ᱦᱟᱛᱟᱝ ᱠᱚ ᱡᱚᱛᱚ ᱮᱠᱫᱚᱢ ᱯᱚᱪᱚᱨ ᱛᱩᱫ ᱪᱟᱵᱟ᱾ ᱛᱟᱨᱯᱚᱨᱮ ᱟᱵᱟᱨ ᱤᱱᱟᱹ ᱠᱟᱛᱮ ᱟᱵᱟᱨ ᱤᱧ ᱦᱚᱸ ᱵᱟᱹᱧ ᱧᱮᱞ ᱫᱟᱲᱮᱣᱟᱭ ᱠᱟᱱᱟ ᱛᱚ, ᱵᱟᱹᱧ ᱧᱮᱞ ᱫᱟᱲᱮᱣᱟᱭ ᱠᱟᱱ ᱠᱷᱟᱱ ᱫᱚ ᱟᱵᱟᱨᱤᱧ ᱱᱚᱸᱰᱮ ᱠᱷᱚᱡ ᱤᱧ ᱩᱰᱩᱝ ᱮᱱᱟ᱾ ᱦᱮᱸ, ᱮᱵᱟᱨᱮ ᱦᱟᱥᱯᱟᱛᱟᱞ ᱫᱷᱟᱹᱨᱤᱡ ᱤᱧ ᱪᱟᱞᱟᱣ ᱟᱠᱟᱱᱟ ᱤᱧ᱾ ᱤᱧ ᱟᱵᱟᱨ ᱱᱩᱭ ᱰᱮᱰ ᱵᱚᱰᱤ ᱟᱵᱟᱨ ᱤᱧ ᱜᱤᱧ ᱩᱰᱩᱝ ᱠᱟᱫᱮᱭᱟ᱾ ᱩᱰᱩᱝ ᱠᱟᱛᱮ ᱤᱧ ᱡᱚᱛᱚ ᱦᱚᱲ ᱤᱧ ᱵᱩᱡᱷᱟᱹᱣ ᱟᱠᱟᱫ ᱠᱚᱣᱟ᱾ ᱟᱨ ᱢᱤᱫᱴᱟᱝ ᱢᱟᱨᱟᱝ ᱤᱡ ᱮ ᱛᱟᱦᱮᱸ ᱠᱟᱱ ᱛᱟᱞᱮᱭᱟ ᱢᱩᱠᱷᱤᱭᱟᱹ, ᱩᱱᱤ ᱢᱩᱠᱷᱤᱭᱟᱹ ᱜᱮᱭ ᱢᱤᱛᱟᱹᱧ ᱠᱟᱱᱟ, "ᱛᱚ ᱟᱢ ᱜᱮ ᱥᱟᱦᱚᱥ ᱵᱟᱞᱟ ᱦᱚᱲ ᱠᱟᱱᱟᱢ᱾" ᱯᱷᱨᱤ ᱨᱮ ᱵᱷᱚᱨᱟᱣ ᱮ ᱛᱟᱦᱮᱸ ᱠᱟᱱᱟ, ᱯᱷᱨᱤ ᱨᱮ ᱵᱷᱚᱨᱟᱣ ᱮ ᱛᱟᱦᱮᱸ ᱠᱟᱱᱟ, ᱤᱧ ᱜᱤᱧ ᱚᱨ ᱩᱰᱩᱝ ᱠᱟᱫᱮᱭᱟ᱾ ᱟᱵᱟᱨ ᱯᱷᱟᱹᱲᱤ ᱚᱲᱟᱜ ᱤᱧ ᱤᱫᱤ ᱟᱠᱟᱫᱮᱭᱟ, ᱯᱷᱟᱹᱲᱤ ᱚᱲᱟᱜ ᱠᱷᱚᱡ ᱤᱧ ᱤᱫᱤ ᱟᱠᱟᱫᱮᱭᱟ, ᱮᱵᱚᱝ ᱟᱵᱟᱨ ᱟᱵᱟᱨ ᱤᱧ ᱜᱤᱧ ᱪᱟᱞᱟᱣ ᱟᱠᱟᱱᱟ, ᱟᱵᱟᱨ ᱤᱧ ᱩᱰᱩᱝ ᱟᱹᱜᱩ ᱟᱠᱟᱫᱮᱭᱟ᱾ ᱦᱮᱸ, ᱮᱵᱟᱨᱮ ᱤᱱᱟᱹ ᱠᱷᱚᱡ ᱫᱚ ᱟᱫᱚ ᱪᱮᱫ ᱤᱧ ᱢᱮᱱᱟ, ᱵᱟᱝ ᱫᱚ ᱩᱱᱠᱩᱢ ᱫᱳᱥ ᱠᱚ, ᱵᱟᱝ ᱫᱚ ᱱᱩᱠᱩᱢ ᱫᱳᱥ ᱠᱚ, ᱫᱮᱭᱟᱞ ᱵᱷᱤᱸᱫᱟᱹᱲ ᱨᱮᱭᱟᱜ ᱫᱚ ᱠᱳᱱᱳ ᱫᱳᱥ ᱨᱮᱭᱟᱜ ᱫᱚ ᱵᱟᱝ ᱠᱟᱱᱟ᱾ ᱦᱮᱸ, ᱵᱟᱝ ᱫᱚ ᱜᱩᱱᱰᱟ ᱦᱟᱞᱠᱟ ᱛᱟᱦᱮᱸ ᱠᱟᱱ, ᱵᱟᱝ ᱫᱚ ᱪᱮᱫ ᱛᱟᱦᱮᱸ ᱠᱟᱱ, ᱪᱤᱠᱟᱢ ᱢᱮᱱ ᱠᱮᱭᱟ? ᱵᱮᱥ, ᱤᱧᱟᱹᱜ ᱜᱮ᱾ ᱱᱚᱣᱟ ᱜᱷᱚᱴᱚᱱᱟ ᱪᱤᱠᱟᱛᱮ ᱦᱩᱭ ᱠᱟᱱᱟ ᱮᱠᱴᱩ, ᱢᱟᱱᱮ ᱪᱤᱠᱟᱛᱮ ᱱᱚᱣᱟ ᱫᱮᱣᱟᱞ ᱨᱟᱹᱯᱩᱫ ᱟᱠᱟᱱᱟ? ᱛᱟ ᱢᱟᱱᱮ ᱟᱞᱮ ᱮᱠᱷᱚᱱ ᱱᱚᱣᱟ ᱨᱟᱥᱛᱟ ᱨᱮ ᱰᱨᱮᱱ ᱵᱟᱹᱱᱩᱜ ᱠᱟᱫᱟ, ᱰᱨᱮᱱ ᱵᱟᱹᱱᱩᱜ ᱠᱟᱫᱟ, ᱚᱱᱟ ᱠᱷᱟᱹᱛᱤᱨ ᱛᱮ ᱥᱮᱢ ᱥᱮᱢ ᱛᱮ ᱢᱟᱱᱮ ᱫᱟᱜ ᱥᱮᱢ ᱮᱫᱟ, ᱚᱱᱟ ᱥᱮᱢ ᱥᱮᱢ ᱛᱮ ᱯᱟᱥᱮᱡ ᱫᱮᱭᱟᱞ ᱦᱚᱸ ᱜᱩᱲᱫᱟᱹᱣ ᱟᱠᱟᱱᱟ, ᱵᱟᱲᱟᱭ, ᱟᱞᱜᱟᱣ ᱟᱠᱟᱱᱟ᱾ ᱮᱵᱟᱨᱮ ᱜᱤᱫᱽᱨᱟᱹ ᱠᱚ ᱚᱸᱰᱮ ᱜᱮ ᱚᱝᱜᱚᱱᱵᱟᱲᱤ, ᱚᱸᱰᱮ ᱜᱮ ᱜᱤᱫᱽᱨᱟᱹ ᱚᱸᱰᱮ ᱠᱚ ᱯᱟᱲᱦᱟᱜ ᱠᱟᱱ ᱛᱟᱦᱮᱸᱫ᱾ ᱥᱮᱱᱴᱟᱨ ᱠᱟᱱᱟ᱾ ᱥᱮᱱᱴᱟᱨ ᱠᱟᱱᱟ᱾ ᱟᱨ ᱚᱸᱰᱮ ᱜᱮ ᱵᱮᱥᱤ ᱦᱮᱸ, ᱟᱨ ᱚᱸᱰᱮ ᱜᱮ ᱵᱮᱥᱤ ᱠᱚ ᱛᱟᱦᱮᱱᱟ᱾ ᱦᱮᱸ, ᱮᱵᱟᱨᱮ ᱟᱞᱮ ᱠᱩᱞᱦᱤ ᱨᱮ ᱢᱤᱫᱴᱟᱝ ᱰᱨᱮᱱ ᱦᱚᱸ ᱵᱟᱹᱱᱩᱜᱼᱟ, ᱱᱚᱣᱟ ᱥᱟᱶ ᱦᱚᱸ ᱵᱟᱹᱱᱩᱜᱼᱟ ᱮᱵᱚᱝ ᱦᱟᱱᱟ ᱥᱟᱶ ᱦᱚᱸ ᱵᱟᱹᱱᱩᱜᱼᱟ᱾ ᱮᱵᱟᱨᱮ ᱡᱮ ᱨᱟᱥᱛᱟ ᱰᱷᱟᱞᱟᱭ ᱦᱩᱭ ᱠᱟᱱᱟ, ᱛᱟᱛᱮ ᱦᱚᱸ ᱩᱱᱠᱩ ᱵᱟᱠᱚ ᱵᱩᱡᱷᱟᱹᱣ ᱫᱟᱲᱮ ᱠᱟᱣᱫᱟ᱾ ᱱᱚᱜᱼᱚᱭ ᱡᱮ ᱰᱨᱮᱱ ᱵᱟᱹᱱᱩᱜᱼᱟ, ᱱᱚᱣᱟ ᱤᱫᱤ ᱠᱟᱛᱮᱫ ᱟᱯᱮ ᱯᱚᱧᱪᱟᱭᱮᱛ ᱨᱮᱯᱮ ᱵᱟᱲᱟᱭ ᱦᱚᱪᱚ ᱟᱠᱟᱫ ᱠᱚᱣᱟ? ᱵᱟᱲᱟᱭ ᱫᱚ ᱪᱮᱫ, ᱟᱞᱮ ᱵᱟᱞᱮ ᱵᱟᱲᱟᱭ ᱦᱚᱪᱚ ᱟᱠᱟᱫ ᱠᱚᱣᱟ᱾ ᱮᱠᱵᱟᱨᱮ ᱩᱱᱠᱩ ᱯᱨᱚᱫᱷᱟᱱ ᱢᱮᱢᱵᱟᱨ ᱩᱱᱠᱩ ᱛᱚ ᱦᱮᱱᱟᱜ ᱠᱚᱜᱮᱭᱟ, ᱩᱱᱠᱩ ᱫᱚ ᱵᱟᱠᱚ ᱧᱮᱞ ᱮᱫᱟ ᱚᱠᱟ ᱥᱮᱫ ᱫᱟᱜ ᱜᱚᱡᱚᱜᱼᱟ ᱵᱟᱝ ᱜᱚᱡᱚᱜᱼᱟ, ᱦᱮᱸ ᱥᱮ ᱵᱟᱝ? ᱟᱢᱟᱜ ᱧᱩᱛᱩᱢ? ᱤᱧᱟᱹᱜ ᱧᱩᱛᱩᱢ ᱫᱚ ᱚᱡᱤᱛ ᱠᱤᱥᱠᱩ᱾ ᱧᱮᱞ ᱠᱮᱫᱟ? ᱪᱮᱫ ᱚᱵᱚᱥᱛᱟᱧ ᱧᱮᱞᱟ ᱮᱱᱛᱮ, ᱤᱧ ᱫᱚ ᱦᱟᱱᱛᱮ ᱥᱟᱢᱟᱝ ᱠᱟᱛᱮᱧ ᱫᱩᱲᱩᱵ ᱠᱟᱱ ᱛᱟᱦᱮᱸᱜᱼᱟ, ᱫᱩᱲᱩᱵ ᱠᱟᱱ ᱛᱟᱦᱮᱸᱜ ᱟᱹᱧ, ᱟᱫᱚ ᱮᱠᱵᱟᱨᱮ ᱫᱷᱟᱲᱟᱢ ᱢᱮᱱᱛᱮ ᱵᱷᱤᱸᱫᱟᱹᱲ ᱮᱱᱟ᱾ ᱤᱧ ᱛᱚᱠᱷᱚᱱᱤᱧ ᱠᱚᱭᱚᱜ ᱟᱹᱪᱩᱨ ᱠᱮᱫᱟᱧ, ᱵᱮᱨᱮᱫ ᱮᱱᱟᱹᱧ, ᱵᱮᱨᱮᱫ ᱠᱟᱛᱮ ᱤᱧ ᱧᱮᱞ ᱠᱮᱫᱮᱭᱟ, ᱮᱠᱵᱟᱨᱮ ᱚᱵᱚᱥᱛᱟ ᱠᱷᱟᱨᱟᱯ᱾ ᱤᱧ ᱦᱚᱸᱧ ᱧᱮᱞ ᱠᱮᱫᱮᱭᱟ, ᱧᱮᱞ ᱠᱟᱛᱮ ᱤᱧ ᱫᱚ ᱟᱵᱟᱨ ᱚᱲᱟᱜ ᱥᱮᱫ ᱜᱤᱧ ᱧᱤᱨ ᱵᱚᱞᱚ ᱪᱟᱞᱟᱣ ᱮᱱᱟ᱾ ᱮᱠᱵᱟᱨᱮ ᱤᱧᱟᱹᱜ ᱡᱤᱣᱤ ᱦᱚᱸ ᱪᱤᱠᱟ ᱪᱟᱵᱟᱭᱮᱱ ᱛᱤᱧ ᱪᱚ ᱤᱧᱟᱹᱜ ᱦᱚᱸ᱾ ᱛᱟᱭᱚᱢ ᱛᱮ ᱤᱧ ᱦᱚᱸᱧ ᱫᱟᱹᱲ ᱜᱤᱧ ᱟᱹᱭᱠᱟᱹᱣ ᱠᱮᱫᱟ, ᱧᱤᱨ ᱵᱚᱞᱚᱭᱮᱱᱟᱹᱧ, ᱚᱱᱛᱮ ᱨᱤᱧ ᱛᱟᱥᱟᱲᱟᱣ ᱮᱱᱟ᱾ ᱢᱮᱱᱫᱟᱹᱧ, "ᱦᱟᱭ ᱨᱮ ᱪᱟᱸᱫᱳ, ᱱᱚᱣᱟ ᱫᱚ ᱪᱮᱫ ᱮ ᱪᱤᱠᱟ ᱠᱮᱫᱟ? ᱱᱚᱣᱟ ᱫᱚ ᱪᱤᱠᱟ ᱠᱷᱚᱡ ᱦᱮᱡ ᱮᱱᱟ? ᱪᱮᱫ ᱛᱮ ᱱᱚᱣᱟ ᱫᱚ ᱦᱩᱭᱱᱟ? ᱱᱚᱣᱟ ᱜᱷᱚᱴᱚᱱᱟ ᱫᱚ ᱮᱱᱛᱮ ᱦᱩᱭᱱᱟ?" ᱮᱠᱵᱟᱨᱮ ᱛᱮ ᱧᱮᱞ ᱠᱟᱛᱮ ᱮᱠᱵᱟᱨᱮ ᱛᱮ ᱵᱟᱝ ᱥᱚᱡᱽᱡᱚ ᱞᱮᱠᱟ, ᱵᱚᱞᱮ ᱡᱟᱦᱟᱸ ᱞᱮᱠᱟ ᱵᱚᱞᱮ ᱢᱤᱫ ᱠᱷᱟᱹᱞᱤ ᱵᱟᱹᱧ ᱧᱮᱞ ᱠᱟᱜ ᱠᱷᱟᱡ ᱫᱚ ᱯᱟᱥᱮᱡ ᱧᱩᱦᱟᱹᱨ ᱦᱟᱞᱟᱝ ᱠᱮ ᱜᱮᱭᱟ ᱯᱟᱥᱮᱡ, ᱥᱮ ᱚᱨ ᱱᱚᱛᱮ ᱠᱮ ᱜᱮᱭᱟ, ᱠᱤᱱᱛᱩ ᱚᱱᱠᱟ ᱚᱵᱚᱥᱛᱟ ᱧᱮᱞ ᱠᱟᱛᱮ ᱤᱧᱟᱹᱜ ᱫᱟᱲᱮ ᱵᱟᱝ ᱠᱩᱞᱟᱹᱣ ᱞᱮᱱ ᱛᱤᱧᱟᱹ ᱡᱮ ᱩᱱᱤ ᱧᱩᱦᱟᱹᱨ ᱨᱟᱠᱟᱵ ᱮᱭᱟ ᱥᱮ ᱧᱩᱦᱟᱹᱨ ᱤᱭᱟᱹ ᱫᱟᱲᱮᱭᱟᱜᱼᱟ, ᱡᱟ ᱫᱟᱲᱮᱭᱟᱜᱼᱟ᱾ ᱪᱤᱠᱟᱹᱭᱟ, ᱤᱧ ᱱᱤᱛᱚᱜ ᱧᱮᱞ ᱠᱮᱫᱮᱭᱟ, ᱟᱨᱤᱧ ᱧᱤᱨ ᱵᱚᱞᱚᱭᱮᱱᱟ ᱤᱧ ᱦᱚᱸ᱾ ᱤᱧᱟᱹᱜ ᱛᱤ ᱡᱟᱸᱜᱟ ᱠᱚ ᱤᱭᱟᱹ ᱞᱟᱸᱜᱟ ᱪᱟᱵᱟᱭᱮᱱ ᱛᱤᱧᱟᱹ ᱤᱧ ᱦᱚᱸ᱾ ᱪᱮᱫ ᱪᱤᱠᱟ ᱠᱮᱫᱟ, ᱚᱠᱟ ᱠᱷᱚᱡ ᱦᱮᱡ ᱮᱱᱟ, ᱪᱤᱠᱟᱹᱛᱮ ᱦᱩᱭᱱᱟ? ᱦᱚᱲ ᱫᱩᱲᱩᱵ ᱠᱚ ᱛᱟᱦᱮᱱ ᱛᱩᱞᱩᱡ ᱜᱮ ᱱᱩᱱ ᱢᱟᱨᱟᱝ ᱜᱷᱚᱴᱚᱱᱟ ᱜᱷᱚᱴᱟᱣᱱᱟ, ᱚᱠᱚᱭ ᱜᱮ ᱵᱟᱞᱮ ᱵᱩᱡᱷᱟᱹᱣ ᱫᱟᱲᱮᱭᱟᱫᱟ᱾ ᱚᱸᱰᱮ ᱟᱭᱢᱟ ᱦᱚᱲ ᱜᱮ ᱦᱮᱱᱟᱜ ᱞᱮᱭᱟ, ᱟᱞᱮ ᱮᱥᱠᱟᱨ ᱦᱚᱸ ᱵᱟᱝ᱾ ᱩᱱᱤ ᱜᱤᱫᱽᱨᱟᱹ ᱦᱚᱸ ᱪᱤᱠᱟ ᱚᱸᱰᱮ ᱦᱮᱡ ᱮᱱᱟ, ᱚᱱᱟ ᱦᱚᱸ ᱵᱟᱹᱧ ᱵᱩᱡᱷᱟᱹᱣ ᱞᱮᱫᱟ᱾ ᱚᱱᱟ ᱠᱚᱫᱚ ᱜᱤᱫᱽᱨᱟᱹ ᱠᱚ ᱧᱤᱨ ᱵᱟᱲᱟᱭ ᱠᱟᱱ ᱜᱮᱭᱟ᱾ ᱮᱠᱵᱟᱨᱮ ᱛᱤᱧ ᱧᱮᱞ ᱠᱮᱫᱮᱭᱟ, ᱮᱠᱵᱟᱨᱮ ᱚᱵᱚᱥᱛᱟ ᱠᱷᱟᱨᱟᱯ, ᱤᱧ ᱧᱤᱨ ᱵᱚᱞᱚᱭᱮᱱᱟ ᱟᱨ ᱤᱧ ᱛᱮᱨᱮᱧ ᱛᱟᱥᱲᱟᱣᱱᱟ᱾ ᱤᱧ ᱱᱚᱣᱟ ᱫᱚ ᱪᱮᱫ ᱪᱤᱠᱟᱹᱭᱮᱱᱟ? ᱟᱢᱟᱜ ᱧᱩᱛᱩᱢ ᱪᱮᱫ? ᱱᱚᱣᱟ ᱫᱚ? ᱟᱢᱟᱜ ᱧᱩᱛᱩᱢ? ᱤᱧᱟᱹᱜ ᱧᱩᱛᱩᱢ ᱫᱚ ᱚᱧᱡᱚᱞᱤ ᱵᱟᱥᱠᱮ᱾ ᱚᱱᱟ ᱨᱮᱫᱚ ᱵᱟᱹᱱᱩᱭᱟ, ᱟᱫᱚ ᱮᱱᱦᱚᱸ ᱫᱤᱥᱟᱹᱜᱼᱟ ᱵᱚᱞᱮ᱾